ᱦᱟᱯᱮ ᱦᱟᱯᱮ ᱯᱮ ᱟᱞᱚᱯᱮ ᱫᱟᱹᱲ ᱦᱟᱛᱟᱲᱟ, ᱱᱤᱭᱟᱹ ᱵᱷᱤᱰᱤᱭᱳ ᱟᱨᱦᱚᱸ ᱞᱟᱥᱴ ᱫᱷᱟᱹᱵᱤᱡ ᱡᱟᱹᱨᱩᱲ ᱯᱮ ᱧᱮᱞ ᱛᱟᱵᱚᱱᱟ᱾ ᱪᱮᱫᱟᱜ ᱥᱮ ᱜᱟᱛᱮ ᱠᱚ, ᱚᱱᱠᱟ ᱜᱮ ᱢᱤᱫᱴᱮᱡ ᱡᱟᱦᱟᱸ ᱫᱚ ᱢᱤᱫᱴᱮᱡ ᱵᱷᱤᱰᱤᱭᱳ ᱧᱩᱛᱩᱢ ᱠᱚ ᱫᱚᱦᱚ ᱠᱟᱫᱟ, ᱡᱟᱦᱟᱸ ᱠᱚ ᱢᱮᱛᱟᱜᱼᱟ ᱟᱢ ᱞᱟᱹᱜᱤᱫ ᱫᱩᱞᱟᱹᱲ ᱭᱟ ᱯᱷᱤᱨ ᱫᱩᱞᱟᱹᱲ ᱟᱢ ᱞᱟᱹᱜᱤᱫ ᱜᱟᱛᱮ᱾ ᱛᱚ ᱟᱹᱰᱤ ᱢᱚᱡᱽ, ᱟᱹᱰᱤ ᱱᱟᱯᱟᱭ ᱥᱮᱨᱮᱧ ᱠᱟᱱᱟ ᱚᱱᱟ ᱦᱚᱸ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ ᱟᱨ ᱵᱷᱤᱰᱤᱭᱳ ᱧᱮᱞ ᱛᱟᱵᱚᱱ ᱯᱮ, ᱳᱠᱮ? ᱟᱢᱜᱮ ᱫᱩᱞᱟᱹᱲ ᱜᱟᱛᱮᱧ ᱫᱩᱞᱟᱹᱲ ᱞᱮᱫ ᱢᱮ, ᱟᱢᱜᱮ ᱫᱩᱞᱟᱹᱲ ᱜᱟᱛᱮᱧ ᱟᱯᱱᱟᱨ ᱞᱮᱫ ᱢᱮ᱾ ᱟᱢᱜᱮ ᱫᱩᱞᱟᱹᱲ ᱜᱟᱛᱮᱧ ᱫᱩᱞᱟᱹᱲ ᱞᱮᱫ ᱢᱮ, ᱟᱢᱜᱮ ᱫᱩᱞᱟᱹᱲ ᱜᱟᱛᱮᱧ ᱟᱯᱱᱟᱨ ᱞᱮᱫ ᱢᱮ᱾ ᱚᱠᱚᱭ ᱠᱟᱛᱷᱟ ᱛᱮ ᱜᱟᱛᱮ, ᱚᱠᱚᱭ ᱥᱤᱠᱷᱟᱹᱣ ᱛᱮ, ᱟᱢ ᱫᱚᱢ ᱵᱟᱹᱜᱤᱭᱟᱹᱫᱤᱧ ᱛᱟᱞᱟ ᱦᱚᱨ ᱨᱮ᱾ ᱚᱠᱚᱭ ᱠᱟᱛᱷᱟ ᱛᱮ ᱜᱟᱛᱮ, ᱚᱠᱚᱭ ᱥᱤᱠᱷᱟᱹᱣ ᱛᱮ, ᱟᱢ ᱫᱚᱢ ᱵᱟᱹᱜᱤᱭᱟᱹᱫᱤᱧ ᱛᱟᱞᱟ ᱦᱚᱨ ᱨᱮ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ ᱩᱱᱤ ᱠᱟᱱᱟᱭ ᱥᱟᱦᱮᱵᱽᱨᱟᱢ ᱫᱟᱫᱟ, ᱟᱨ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱠᱟᱫ ᱛᱟᱵᱚᱱᱟ ᱩᱱᱤ ᱠᱟᱱᱟᱭ ᱴᱟᱱᱩ ᱥᱴᱩᱰᱤᱭᱳ ᱠᱷᱚᱱ ᱜᱮ, ᱳᱠᱮ? ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱯᱮ ᱧᱮᱞ ᱧᱟᱢᱮᱫ ᱠᱤᱱᱟ, ᱩᱱᱠᱤᱱ ᱫᱚ ᱠᱟᱱᱟ ᱠᱤᱱ ᱥᱟᱱᱩ ᱥᱚᱨᱮᱱ ᱟᱨ ᱥᱩᱡᱟᱛᱟ ᱫᱤᱫᱤ᱾